ᱥᱟᱱᱟᱢ ᱠᱚ ᱱᱟᱣᱟ ᱫᱤᱱ ᱱᱟᱣᱟ ᱵᱞᱚᱜ ᱠᱟᱛᱮ ᱛᱤᱠᱤᱱ ᱠᱷᱚᱱᱟᱜ ᱵᱞᱚᱜ ᱤᱧ ᱮᱛᱚᱦᱚᱵᱮᱫ ᱛᱟᱵᱚᱱᱟ᱾ ᱥᱮᱛᱟᱜ ᱫᱚ ᱜᱩᱢᱥᱟᱹᱱᱤ ᱛᱟᱦᱮᱸ ᱠᱟᱱᱟ, ᱥᱤᱛᱩᱝ ᱫᱚ ᱵᱟᱝ ᱛᱟᱦᱮᱸ ᱠᱟᱱ ᱛᱟᱦᱮᱸᱫ ᱟᱨ ᱨᱤᱢᱤᱞ ᱨᱤᱢᱤᱞ ᱛᱟᱦᱮᱸ ᱠᱟᱱᱟ᱾ ᱱᱤᱛᱚᱜ ᱫᱚ ᱟᱹᱰᱤ ᱯᱚᱨᱤᱥᱠᱟᱨ ᱯᱷᱟᱨᱪᱟ ᱧᱚᱜ ᱮ ᱥᱤᱛᱩᱝ ᱠᱟᱫ ᱛᱟᱵᱚᱱᱟᱭ᱾ ᱟᱨ ᱵᱤᱴᱤ ᱫᱚ ᱱᱚᱰᱮ ᱢᱤᱫᱴᱟᱝ ᱩᱞᱮ ᱧᱟᱢ ᱠᱟᱣᱱᱟ, ᱵᱮᱞᱮ ᱩᱞ, ᱚᱱᱟᱜᱮ ᱡᱚᱢ ᱮᱫᱟᱭ᱾ ᱪᱮᱫ ᱞᱮᱠᱟ ᱧᱮᱞᱮ ᱯᱮ ᱦᱚᱸᱜᱼᱚᱭ᱾ ᱵᱮᱞᱮ ᱩᱞ ᱪᱮᱫᱠᱟᱭ ᱡᱚᱢ ᱮᱫᱟᱭ᱾ ᱱᱤᱛᱜᱮ ᱡᱟᱹᱯᱤᱫ ᱠᱷᱚᱱᱟᱜ ᱵᱮᱨᱮᱫ ᱮᱱᱛᱮ ᱟᱨ ᱡᱚᱢ ᱮᱫᱟᱭ᱾ ᱥᱤᱵᱤᱞ ᱠᱟᱱᱟ? ᱦᱮᱸ, ᱡᱳᱨ ᱛᱮ ᱞᱟᱹᱭ ᱢᱮ᱾ ᱦᱮᱸ ᱥᱮ ᱵᱟᱝ? ᱥᱤᱵᱤᱞ ᱠᱟᱱᱟ? ᱥᱤᱵᱤᱞ ᱠᱟᱱᱟ ᱞᱟᱹᱭ ᱫᱟᱭ᱾ ᱡᱟᱹᱯᱤᱫ ᱠᱷᱚᱱ ᱵᱮᱨᱮᱫ ᱥᱟᱶᱛᱮ ᱩᱞ ᱡᱚᱢᱮ ᱞᱟᱜᱟᱣ ᱠᱟᱱᱟᱭ᱾ ᱟᱨ ᱱᱤᱭᱟᱹ ᱥᱚᱢᱚᱭ ᱫᱚ ᱥᱮ ᱮᱛᱚ ᱩᱞ ᱵᱮᱞᱮᱜ ᱠᱟᱱᱟ ᱜᱚᱴᱟ ᱜᱮ, ᱢᱟᱱᱮ ᱡᱷᱚᱛᱚ ᱚᱲᱟᱜ ᱚᱲᱟᱜ, ᱟᱞᱮ ᱱᱚᱰᱮ ᱢᱟ ᱯᱨᱟᱭ ᱦᱚᱲᱟᱜ ᱜᱮ ᱫᱟᱨᱮ ᱠᱚ ᱢᱮᱱᱟᱜᱼᱟ᱾ ᱮᱛᱚ ᱵᱮᱞᱮᱜ ᱠᱟᱱᱟ, ᱢᱟᱱᱮ ᱛᱤᱱᱟᱹᱜ ᱮᱢ ᱢᱟᱱᱟ ᱠᱚᱣᱟ ᱩᱱᱟᱹᱜ ᱜᱮᱠᱚ ᱡᱚᱢᱟ᱾ ᱟᱞᱚᱢ ᱢᱟᱱᱟᱭᱟ ᱛᱟᱦᱚᱞᱮ ᱴᱷᱤᱠ ᱜᱮᱭᱟ ᱪᱚᱞᱚ, ᱮᱠᱫᱚᱢ ᱫᱟᱨᱮ ᱵᱮᱞᱮ ᱠᱚ ᱧᱩᱨᱦᱟᱹᱜ ᱠᱟᱱᱟ, ᱡᱚᱠᱷᱚᱱ ᱛᱚᱠᱷᱚᱱ ᱧᱩᱨᱦᱟᱹᱜ ᱠᱟᱱᱟ, ᱚᱱᱠᱟ ᱜᱮᱠᱚ ᱡᱚᱢ ᱫᱟᱠᱚ᱾ ᱟᱨ ᱱᱩᱭ ᱦᱚᱸ ᱚᱠᱟ ᱠᱷᱚᱱᱟᱜ ᱪᱚ ᱦᱟᱞᱟᱝ ᱫᱚᱦᱚ ᱞᱮᱫ ᱛᱟᱦᱮᱱ ᱱᱚᱜᱼᱚᱭ, ᱟᱨ ᱪᱮᱫᱠᱟᱭ ᱡᱚᱢ ᱫᱟ, ᱯᱩᱨᱟᱹ ᱮᱠᱫᱚᱢ ᱵᱮᱞᱮ ᱤᱫᱤᱭ ᱠᱟᱱᱟ, ᱜᱚᱴᱟ ᱫᱷᱟᱨᱮ ᱦᱟᱸᱜ ᱧᱩᱨ ᱠᱟᱣᱫᱮᱭᱟ ᱦᱟᱸᱜ᱾ ᱧᱮᱞ ᱛᱟᱭ ᱯᱮ ᱮᱠᱫᱚᱢ ᱨᱚᱥ ᱠᱚᱛᱮ ᱦᱟᱱᱮ ᱡᱟᱢᱟ ᱠᱚ ᱴᱷᱮᱱ ᱞᱟᱴᱷᱟ ᱛᱟᱢᱟ, ᱡᱟᱢᱟ ᱠᱚ ᱴᱷᱮᱱ᱾ ᱦᱳᱭ, ᱥᱟᱺᱜᱤᱧ ᱠᱟᱛᱮ ᱡᱚᱢ ᱢᱮ, ᱫᱤᱭᱮ ᱡᱚᱢ ᱪᱟᱵᱟ ᱠᱟᱛᱮ ᱟᱹᱨᱩᱵ ᱥᱟᱯᱷᱟᱜ ᱢᱮ, ᱦᱮᱸ? ᱥᱟᱨᱟᱫᱤᱱ ᱫᱚ ᱟᱫᱚ ᱟᱞᱚᱢ ᱡᱚᱢᱟ, ᱦᱮᱸ? ᱥᱤᱵᱤᱞ ᱠᱟᱱᱟ ᱫᱚᱢᱮ᱾ ᱡᱟᱹᱯᱤᱫ ᱠᱷᱚᱱ ᱮᱵᱷᱮᱱ ᱥᱟᱶ ᱥᱟᱶ ᱛᱮᱜᱮ ᱛᱩᱨ ᱵᱟᱪᱷᱟ ᱵᱮᱞᱮ ᱩᱞ ᱨᱮ ᱪᱮᱫᱠᱟᱭ ᱡᱚᱢ ᱫᱟᱭ, ᱟᱹᱰᱤ ᱮᱠᱥᱮᱱᱮ ᱡᱚᱢ ᱫᱟᱭ ᱵᱮᱞᱮ ᱩᱞ᱾ ᱛᱚ ᱫᱟᱨᱮ ᱵᱮᱞᱮ ᱩᱞ ᱠᱟᱱᱟ ᱛᱚ, ᱠᱷᱩᱵ ᱦᱮᱲᱮᱢ ᱧᱚᱜ ᱮ ᱵᱩᱡᱷᱟᱹᱣ ᱫᱟᱭ, ᱠᱷᱩᱵ ᱵᱷᱟᱜᱮ ᱵᱩᱡᱷᱟᱹᱜ ᱠᱟᱱᱟ᱾ ᱦᱮᱸ? ᱚ, ᱚᱱᱟ ᱛᱮᱜᱮ ᱚᱱᱠᱟᱢ ᱡᱚᱢ ᱮᱫᱟ, ᱟᱹᱰᱤ ᱥᱤᱵᱤᱞ᱾ ᱟᱨ ᱡᱟᱦᱟᱸ ᱫᱤᱥᱚᱢ ᱠᱚᱨᱮ ᱵᱟᱫᱚᱢ ᱠᱚ ᱪᱟᱥ ᱵᱟᱝ ᱦᱩᱭᱩᱜᱼᱟ, ᱚᱱᱟ ᱫᱤᱥᱚᱢ ᱠᱚᱨᱮᱱ ᱦᱚᱲ ᱠᱚᱫᱚ ᱟᱞᱮ ᱱᱚᱛᱮ ᱪᱟᱥ ᱦᱩᱭ ᱠᱟᱱᱟ, ᱚᱱᱟ ᱠᱚ ᱠᱟᱹᱴᱤᱡ ᱧᱮᱞᱟᱜ ᱯᱮ ᱪᱮᱫᱠᱟ ᱪᱟᱥ ᱦᱩᱭᱩᱜᱼᱟ, ᱪᱮᱫᱠᱟ ᱠᱷᱟᱹᱴᱟᱹᱞᱤ ᱢᱮᱱᱟᱜᱼᱟ ᱱᱚᱣᱟ ᱪᱮᱛᱟᱱ ᱨᱮ᱾ ᱥᱩᱫᱷᱩ ᱨᱚᱦᱚᱭ ᱞᱮᱠᱷᱟᱱ ᱫᱚ ᱵᱟᱝ ᱦᱩᱭᱩᱜᱼᱟ, ᱟᱹᱜᱩ ᱠᱟᱛᱮᱫ ᱱᱚᱣᱟ ᱪᱷᱟᱰᱟᱣ ᱦᱩᱭᱩᱜᱼᱟ᱾ ᱟᱹᱰᱤ ᱜᱟᱱ ᱦᱚᱲ ᱠᱚ ᱞᱟᱹᱭᱟ, "ᱵᱟᱫᱚᱢ ᱫᱚ ᱪᱮᱫᱠᱟᱱ ᱡᱤᱱᱤᱥ ᱠᱟᱱᱟ, ᱵᱟᱫᱚᱢ ᱫᱚ ᱪᱮᱫᱠᱟᱱ ᱡᱤᱱᱤᱥ ᱠᱟᱱᱟ?" ᱵᱟᱫᱚᱢ ᱧᱮᱞ ᱯᱮ, ᱦᱚᱸᱜᱼᱚ ᱱᱚᱝᱠᱟ ᱧᱮᱞ ᱡᱚᱝ ᱛᱮᱫᱚ ᱪᱮᱫ ᱦᱚᱸ ᱵᱟᱯᱮ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱦᱩᱭᱩᱜ ᱠᱟᱱᱟ ᱡᱚ ᱠᱟᱱᱟ, ᱫᱟ ᱠᱟᱱᱟ, ᱡᱚ ᱫᱚ ᱵᱟᱝ ᱫᱟ ᱠᱟᱱᱟ᱾ ᱦᱚᱸᱜᱼᱚᱭ, ᱦᱚᱸᱜᱼᱚ ᱱᱚᱝᱠᱟ ᱫᱟᱜᱼᱟ, ᱱᱚᱣᱟ ᱫᱚ ᱪᱷᱟᱰᱟᱣ ᱦᱩᱭᱩᱜᱼᱟ᱾ ᱱᱚᱣᱟ ᱫᱚ ᱯᱨᱟᱭ ᱢᱤᱫ ᱥᱚᱯᱛᱟ ᱞᱟᱦᱟᱨᱮ ᱜᱚᱦᱚᱲ ᱛᱩᱫ ᱦᱩᱭ ᱞᱮᱱᱟ ᱦᱟᱥᱟ ᱠᱷᱚᱱᱟᱜ, ᱦᱟᱥᱟ ᱞᱟᱛᱟᱨ ᱨᱮᱜᱮ ᱦᱟᱱᱟ ᱟᱹᱞᱩ ᱞᱮᱠᱟ ᱫᱟᱜᱼᱟ᱾ ᱟᱫᱚ ᱚᱱᱠᱟ ᱜᱚᱦᱚᱲ ᱛᱩᱫ ᱦᱩᱭ ᱞᱮᱱᱟ᱾ ᱱᱚᱣᱟ ᱢᱟᱱᱮ ᱡᱮᱛᱚ ᱜᱚᱥᱚᱜᱼᱟ, ᱛᱮᱛᱚ ᱪᱷᱟᱰᱟᱣ ᱨᱮ ᱟᱹᱰᱤ ᱥᱩᱵᱤᱫᱷᱟ ᱢᱮᱱᱟᱜᱼᱟ᱾ ᱱᱚᱰᱮ ᱱᱩᱱᱟᱹᱜ ᱜᱟᱱ ᱞᱮ ᱟᱹᱜᱩ ᱫᱚᱦᱚ ᱟᱠᱟᱫᱟ, ᱟᱨ ᱦᱚᱸᱜᱼᱚ ᱱᱚᱣᱟ ᱠᱚᱨᱮ ᱫᱚᱢᱮ ᱵᱩᱡᱩᱨ ᱟᱠᱟᱱᱟ᱾ ᱱᱚᱣᱟ ᱠᱚ ᱟᱵᱟᱨ ᱥᱟᱢᱴᱟᱣ ᱠᱟᱛᱮᱫ ᱦᱚᱸᱜᱼᱚ ᱱᱚᱝᱠᱟ ᱥᱤᱛᱩᱝ ᱨᱮ ᱛᱟᱥᱮ ᱨᱚᱦᱚᱲ ᱦᱩᱭᱩᱜᱼᱟ, ᱦᱚᱸᱜᱼᱚ ᱱᱚᱝᱠᱟ, ᱛᱟᱨᱯᱚᱨ ᱟᱨᱦᱚᱸ ᱟᱹᱠᱷᱨᱤᱧᱚᱜᱼᱟ᱾ ᱱᱚᱜᱼᱚ ᱱᱚᱝᱠᱟ ᱫᱚᱢᱮ ᱠᱷᱟᱹᱴᱟᱹᱞᱤ ᱜᱮᱭᱟ᱾ ᱟᱹᱰᱤ ᱜᱟᱱ ᱡᱟᱭᱜᱟ ᱠᱚᱨᱮ ᱫᱚ ᱱᱚᱣᱟ ᱪᱟᱥ ᱠᱚᱫᱚ ᱵᱟᱝ ᱦᱩᱭ ᱵᱟᱲᱟᱜᱼᱟ᱾ ᱟᱞᱮ ᱫᱤᱥᱚᱢ ᱨᱮᱫᱚ, ᱱᱚᱣᱟ ᱵᱮᱝᱜᱚᱞ ᱫᱤᱥᱚᱢ ᱨᱮᱫᱚ ᱠᱤᱪᱷᱩ ᱠᱤᱪᱷᱩ ᱡᱟᱭᱜᱟ ᱨᱮᱫᱚ, ᱠᱤᱪᱷᱩ ᱫᱚ ᱵᱟᱝ, ᱱᱚᱣᱟ ᱟᱞᱮ ᱯᱟᱦᱴᱟ ᱨᱮᱫᱚ ᱫᱚᱢᱮ ᱜᱮ ᱦᱩᱭᱩᱜᱼᱟ ᱱᱚᱣᱟ ᱪᱟᱥ ᱫᱚ᱾ ᱟᱨ ᱦᱚᱸᱜᱼᱚ ᱱᱚᱝᱠᱟ ᱥᱤᱛᱩᱝ ᱨᱮ ᱛᱟᱥᱮ ᱨᱚᱦᱚᱲ ᱩᱛᱟᱹᱨ ᱦᱩᱭᱩᱜᱼᱟ᱾ ᱱᱚᱣᱟ ᱜᱮ ᱵᱷᱟᱡᱟ ᱠᱟᱛᱮ ᱦᱚᱸᱠᱚ ᱟᱹᱠᱷᱨᱤᱧᱟᱠᱚ᱾ ᱛᱟᱨᱯᱚᱨ ᱦᱩᱭᱩᱜ ᱠᱟᱱᱟ, ᱱᱚᱣᱟ ᱫᱚᱢᱮ ᱞᱚᱥᱚᱫ ᱟᱠᱟᱱᱟ᱾ ᱱᱚᱣᱟ ᱠᱚᱫᱚ ᱡᱷᱚᱛᱚ ᱯᱷᱟᱨᱪᱟ ᱯᱷᱟᱹᱨᱪᱤᱜᱼᱟ ᱱᱚᱝᱠᱟ ᱥᱤᱛᱩᱝ ᱨᱮ ᱫᱚᱦᱚ ᱞᱮᱠᱷᱟᱱ ᱥᱮ ᱛᱟᱥᱮ ᱞᱮᱠᱷᱟᱱ ᱱᱚᱣᱟ ᱠᱚᱫᱚ ᱡᱷᱚᱛᱚ ᱯᱷᱟᱨᱪᱟᱜᱼᱟ᱾ ᱟᱫᱚ ᱱᱚᱣᱟ ᱫᱚ ᱢᱮᱞᱟ ᱠᱚᱨᱮ, ᱯᱟᱛᱟ ᱠᱚᱨᱮ, ᱛᱟᱨᱯᱚᱨ ᱦᱩᱭᱩᱜ ᱠᱟᱱᱟ ᱱᱚᱣᱟ ᱫᱚᱠᱚ ᱵᱟᱹᱞᱤ ᱥᱟᱶᱛᱮ ᱠᱚ ᱟᱛᱟᱭᱟᱠᱚ, ᱡᱚᱢ ᱨᱮ ᱟᱹᱰᱤ ᱵᱮᱥ ᱵᱩᱡᱷᱟᱹᱜᱼᱟ᱾ ᱱᱤᱛᱚᱜ ᱫᱚ ᱩᱱᱟᱹᱜ ᱴᱟ ᱫᱚ ᱵᱟᱭ ᱵᱩᱡᱷᱟᱹᱜᱼᱟ ᱵᱮᱥ, ᱟᱛᱟ ᱠᱟᱛᱮ ᱫᱚ ᱟᱹᱰᱤ ᱵᱮᱥ ᱵᱩᱡᱷᱟᱹᱜᱼᱟ, ᱠᱷᱩᱵ ᱵᱷᱟᱜᱮ ᱜᱮ ᱵᱩᱡᱷᱟᱹᱜ ᱜᱮᱭᱟ᱾ ᱱᱚᱜᱼᱚ ᱱᱚᱝᱠᱟᱱ ᱫᱟᱱᱟ ᱢᱮᱱᱟᱜᱼᱟ, ᱱᱚᱜᱼᱚ ᱱᱚᱝᱠᱟ ᱫᱟᱱᱟ ᱢᱮᱱᱟᱜᱼᱟ᱾ ᱱᱚᱜᱼᱚᱭ ᱢᱤᱫᱴᱟᱝ ᱩᱰᱩᱠ ᱠᱟᱱ᱾ ᱠᱟᱸᱪᱟ ᱛᱮ ᱡᱚᱢ ᱫᱚ ᱩᱱᱟᱹᱜ ᱫᱚ ᱵᱟᱭ ᱵᱮᱥ ᱵᱩᱡᱷᱟᱹᱜᱼᱟ, ᱟᱛᱟ ᱠᱟᱛᱮ ᱡᱚᱢ ᱞᱮᱠᱷᱟᱱ ᱥᱮ ᱟᱹᱰᱤ ᱵᱮᱥ ᱵᱩᱡᱷᱟᱹᱜᱼᱟ᱾ ᱱᱚᱣᱟ ᱫᱷᱟᱨᱮ ᱱᱚᱝᱠᱟ ᱛᱟᱥᱮ ᱫᱚᱦᱚ ᱟᱠᱟᱱᱟ, ᱱᱚᱣᱟ ᱫᱷᱟᱨᱮ ᱱᱚᱝᱠᱟ ᱛᱟᱥᱮ ᱫᱚᱦᱚ ᱟᱠᱟᱱᱟ, ᱟᱨ ᱦᱟᱱᱮ ᱦᱟᱸᱰᱮ ᱫᱚ ᱚᱱᱮ ᱢᱤᱫ ᱪᱟᱬ ᱟᱹᱜᱩ ᱟᱠᱟᱱᱟ᱾ ᱚᱱᱮ ᱚᱱᱠᱟ ᱟᱫᱚ ᱵᱟᱪᱷᱟᱣ ᱠᱟᱛᱮ, ᱢᱟᱱᱮ ᱪᱷᱟᱰᱟᱣ ᱦᱩᱭᱩᱜᱼᱟ, ᱛᱚᱵᱮ ᱟᱱᱟ ᱵᱷᱟᱜᱮ ᱧᱚᱜ ᱤᱭᱟᱹᱜᱼᱟ᱾ ᱦᱚᱸᱜᱼᱚ ᱱᱚᱝᱠᱟ ᱱᱚᱣᱟ ᱠᱚᱫᱚ ᱨᱚᱦᱚᱲ ᱦᱩᱭᱩᱜᱼᱟ, ᱫᱚᱢᱮ ᱫᱷᱩᱲᱤ ᱠᱟᱱᱟ᱾ ᱱᱚᱣᱟ ᱠᱚᱫᱚ ᱟᱹᱰᱤ ᱢᱟᱨᱟᱝ ᱢᱟᱨᱟᱝ ᱫᱟᱱᱟ ᱜᱮ ᱢᱮᱱᱟᱜᱼᱟ᱾ ᱱᱚᱜᱼᱚᱭ ᱧᱮᱞ ᱛᱟᱵᱚᱱ ᱯᱮ, ᱫᱚᱢᱮ ᱢᱟᱨᱟᱝ ᱢᱟᱨᱟᱝ ᱫᱟᱱᱟ ᱜᱮ ᱠᱟᱱᱟ᱾ ᱟᱹᱰᱤ ᱫᱤᱥᱚᱢ ᱠᱚᱨᱮ ᱫᱚ ᱱᱚᱣᱟ ᱪᱟᱥ ᱫᱚ ᱵᱟᱝ ᱦᱩᱭᱩᱜᱼᱟ᱾ ᱥᱚ ᱥᱮ ᱪᱮᱫᱠᱟ ᱫᱷᱩᱨᱤᱭᱟᱹ ᱠᱚ ᱟᱹᱠᱷᱨᱤᱧ ᱵᱟᱲᱟᱭ ᱜᱮᱭᱟ ᱠᱚ, ᱪᱷᱟᱲᱟᱣ ᱠᱟᱛᱮ ᱦᱚᱸᱠᱚ ᱟᱹᱠᱷᱨᱤᱧᱟᱠᱚ᱾ ᱟᱞᱮ ᱫᱤᱥᱚᱢ ᱨᱮᱫᱚ ᱱᱤᱛᱚᱜ ᱫᱚ ᱱᱚᱣᱟ ᱥᱚᱢᱚᱭ ᱫᱚ ᱱᱚᱣᱟ ᱨᱮᱭᱟᱜ ᱠᱟᱹᱢᱤ ᱜᱮ ᱫᱚᱢᱮ ᱪᱟᱞᱟᱜ ᱠᱟᱱᱟ᱾ ᱱᱚᱣᱟ ᱨᱮᱭᱟᱜ ᱜᱮ ᱠᱟᱹᱢᱤ ᱫᱚᱢᱮ ᱪᱟᱞᱟᱜ ᱠᱟᱱᱟ᱾ ᱵᱟᱫᱚᱢ ᱠᱚ ᱨᱚᱦᱚᱭ ᱠᱟᱜᱼᱟ, ᱚᱱᱟ ᱠᱚᱜᱮ ᱠᱚ ᱱᱚᱝᱠᱟ ᱠᱚ ᱪᱷᱟᱲᱟᱣ ᱡᱟᱣᱨᱟᱭᱟ᱾ ᱟᱨ ᱫᱚᱢᱮ ᱠᱟᱹᱢᱤ, ᱢᱟᱱᱮ ᱞᱚᱥᱚ ᱯᱚᱱᱰᱩ ᱵᱟᱹᱞᱤ ᱛᱮ, ᱱᱚᱜᱼᱚᱭ ᱪᱮᱫᱠᱟ ᱵᱟᱹᱞᱤ ᱚᱴᱟᱝᱚᱜ ᱠᱟᱱᱟ, ᱞᱚᱥᱚ ᱯᱚᱱᱰᱩ ᱪᱟᱵᱟᱜᱼᱟ᱾ ᱟᱨ ᱱᱚᱰᱮ ᱠᱤᱪᱷᱩ ᱠᱚ ᱪᱷᱟᱲᱟᱣ ᱫᱟ, ᱟᱨ ᱠᱤᱪᱷᱩ ᱦᱚᱲ ᱠᱚ ᱛᱟᱦᱮᱸ ᱠᱟᱱ ᱛᱟᱦᱮᱸ, ᱩᱱᱠᱩ ᱫᱚᱠᱚ ᱫᱟᱹᱲ ᱠᱟᱫᱟ ᱪᱷᱟᱲᱟᱣ, ᱛᱩᱯᱩ ᱫᱟᱠᱟ ᱡᱚᱢ ᱞᱟᱹᱜᱤᱫ ᱠᱚ ᱪᱟᱞᱟᱣ ᱠᱟᱱᱟ᱾ ᱵᱟᱫᱚᱢ ᱨᱮᱭᱟᱜ ᱫᱚ ᱦᱚᱸᱜᱼᱚ ᱱᱚᱝᱠᱟ ᱠᱷᱟᱹᱴᱟᱹᱞᱤ ᱢᱮᱱᱟᱜᱼᱟ ᱟᱨᱠᱤ, ᱦᱚᱸᱜᱼᱚ ᱱᱚᱝᱠᱟ ᱢᱤᱫᱴᱟᱝ ᱢᱤᱫᱴᱟᱝ ᱪᱷᱟᱲᱟᱣ ᱡᱟᱣᱨᱟ ᱦᱩᱭᱩᱜᱼᱟ᱾ ᱪᱟᱥ ᱨᱮᱫᱚ ᱥᱩᱵᱤᱫᱷᱟ ᱜᱮ ᱨᱮᱦᱚᱸ, ᱦᱚᱸᱜᱼᱚ ᱱᱚᱝᱠᱟ ᱪᱷᱟᱲᱟᱣ ᱫᱟᱠᱚ, ᱦᱚᱸᱜᱼᱚ ᱱᱚᱝᱠᱟ ᱢᱤᱫᱴᱟᱝ ᱢᱤᱫᱴᱟᱝ ᱪᱷᱟᱲᱟᱣ ᱡᱟᱣᱨᱟ ᱠᱟᱛᱮ ᱱᱚᱝᱠᱟ ᱫᱚᱦᱚ ᱦᱩᱭᱩᱜᱼᱟ᱾ ᱟᱨ ᱩᱱᱟᱹᱜ ᱜᱟᱱ ᱵᱤᱜᱷᱟᱹ ᱵᱤᱜᱷᱟᱹ ᱡᱟᱦᱟᱸᱭ ᱠᱚ ᱪᱟᱥ ᱠᱟᱫᱟ, ᱩᱱᱠᱩ ᱫᱚ ᱢᱮᱥᱤᱱ ᱛᱮᱠᱚ ᱪᱷᱟᱲᱟᱣ ᱫᱟ, ᱟᱨ ᱠᱚᱢ ᱧᱚᱜ ᱡᱟᱦᱟᱸᱭ ᱠᱚᱠᱚ ᱪᱟᱥ ᱠᱟᱫᱟ, ᱱᱩᱠᱩ ᱫᱚ ᱛᱤ ᱠᱚᱛᱮ ᱜᱮᱠᱚ ᱪᱷᱟᱲᱟᱣ ᱫᱟᱠᱚ, ᱦᱚᱸᱜᱼᱚ ᱱᱚᱝᱠᱟ ᱪᱷᱟᱲᱟᱣ ᱫᱟ᱾ ᱱᱚᱣᱟ ᱠᱚᱫᱚ ᱵᱟᱫᱟᱢ ᱠᱟᱱᱟ᱾ ᱱᱚᱣᱟ ᱫᱚ ᱞᱚᱥᱚᱫ ᱛᱟᱦᱮᱸ ᱠᱟᱱᱛᱮ ᱩᱱᱟᱹᱜ ᱴᱟ ᱵᱟᱭ ᱧᱮᱞᱚᱜ ᱠᱟᱱᱟ ᱯᱚᱨᱤᱥᱠᱟᱨ ᱧᱚᱜ᱾ ᱱᱚᱣᱟ ᱜᱮ ᱥᱤᱛᱩᱝ ᱨᱮ ᱛᱟᱥᱮ ᱞᱮᱠᱷᱟᱱ ᱱᱚᱣᱟ ᱨᱮ ᱡᱟᱦᱟᱸ ᱤᱭᱟᱹ ᱠᱚ ᱞᱚᱥᱚᱫ ᱠᱚ ᱞᱟᱴᱷᱟ ᱟᱠᱟᱱᱟ, ᱩᱱ ᱥᱚᱢᱚᱭ ᱫᱟᱜ ᱠᱮᱫᱟᱭ, ᱱᱚᱣᱟ ᱠᱚᱫᱚ ᱯᱚᱨᱤᱥᱠᱟᱨ ᱞᱮᱠᱷᱟᱱ ᱟᱹᱰᱤ ᱯᱚᱨᱤᱥᱠᱟᱨ ᱧᱚᱜ ᱧᱮᱞᱚᱜᱼᱟ᱾ ᱱᱚᱣᱟ ᱠᱚᱫᱚ ᱵᱟᱨᱥᱤᱧ ᱯᱮ ᱢᱟᱦᱟ ᱥᱤᱛᱩᱝ ᱨᱮ ᱛᱟᱥᱮ ᱞᱮᱠᱷᱟᱱ ᱛᱟᱦᱚᱞᱮ ᱟᱫᱚ ᱱᱚᱣᱟ ᱫᱚ ᱚᱱᱟ ᱫᱷᱩᱲᱤ ᱠᱚᱫᱚ ᱡᱷᱚᱛᱚ ᱤᱭᱟᱹ ᱪᱟᱵᱟᱜᱼᱟ, ᱯᱚᱴᱟ ᱧᱩᱨᱦᱟᱹ ᱪᱟᱵᱟᱜᱼᱟ᱾ ᱥᱤᱛᱩᱝ ᱨᱮ ᱛᱟᱥᱮ ᱦᱩᱭᱩᱜᱼᱟ ᱱᱚᱣᱟ ᱠᱚᱫᱚ᱾ ᱟᱨ ᱱᱚᱛᱮ ᱠᱷᱚᱱᱟᱜ ᱫᱚ ᱨᱤᱢᱤᱞᱮ ᱥᱟᱡᱟᱣ ᱟᱹᱜᱩᱭᱮᱫᱟ, ᱦᱚᱸᱜᱼᱚᱭ ᱚᱱᱛᱮ ᱠᱷᱚᱱᱟᱜ ᱨᱤᱢᱤᱞᱮ ᱥᱟᱡᱟᱣ ᱟᱹᱜᱩᱭᱮᱫᱟ᱾ ᱟᱨᱦᱚᱸ ᱟᱹᱰᱤ ᱡᱷᱟᱢᱮᱞᱟ, ᱱᱚᱣᱟ ᱫᱚᱢᱮ ᱡᱳᱨ ᱛᱮᱫᱚ ᱵᱟᱭ ᱫᱟᱜ ᱮᱫᱟᱭ, ᱱᱚᱜᱼᱚ ᱱᱚᱝᱠᱟ ᱠᱟᱹᱴᱤᱡ ᱠᱟᱹᱴᱤᱡ ᱮ ᱫᱟᱜ ᱮᱫᱟ᱾ ᱟᱨ ᱱᱚᱛᱮ ᱫᱚ ᱥᱤᱛᱩᱝ ᱯᱚᱨᱤᱥᱠᱟᱨ ᱢᱮᱱᱟᱜᱼᱟ, ᱦᱚᱸᱜᱼᱚ ᱱᱚᱣᱟ ᱠᱚᱨᱮ ᱥᱤᱛᱩᱝ ᱧᱮᱞᱚᱜ ᱠᱟᱱᱟ᱾ ᱟᱨ ᱢᱤᱫ ᱵᱟᱨ ᱯᱷᱚᱴᱟ ᱯᱷᱚᱴᱟ ᱫᱟᱜ ᱠᱚᱫᱚ ᱦᱚᱸᱜᱼᱚ ᱱᱚᱝᱠᱟᱭ ᱡᱚᱨᱚᱭᱮᱫᱟᱭ᱾ ᱚᱱᱟ ᱨᱤᱢᱤᱞ ᱠᱷᱚᱱᱟᱜ ᱜᱮ, ᱱᱚᱣᱟ ᱫᱚ ᱨᱟᱦᱞᱟ ᱨᱤᱢᱤᱞ ᱠᱟᱱᱟ᱾ ᱢᱚᱴᱟᱢᱩᱴᱤ ᱫᱚᱢᱮ ᱵᱟᱭ ᱫᱟᱜ ᱨᱮᱦᱚᱸ, ᱵᱟᱹᱲᱛᱤ ᱵᱟᱭ ᱫᱟᱜ ᱨᱮᱦᱚᱸ, ᱦᱚᱸᱜᱼᱚ ᱱᱚᱣᱟ ᱠᱚᱫᱚ ᱞᱚᱦᱚᱫ ᱞᱮᱠᱟ ᱫᱚᱭ ᱫᱟᱜᱟᱭ᱾ ᱦᱚᱸᱜᱼᱚ ᱱᱚᱝᱠᱟ ᱧᱮᱞᱚᱜ ᱠᱟᱱᱟ ᱨᱤᱢᱤᱞ, ᱦᱚᱸᱜᱼᱚ ᱱᱚᱝᱠᱟ ᱨᱤᱢᱤᱞ ᱧᱮᱞᱚᱜ ᱠᱟᱱᱟ, ᱦᱚᱸᱜᱼᱚ ᱱᱚᱣᱟᱴᱟᱜ ᱜᱮ ᱧᱮᱞᱚᱜ ᱠᱟᱱᱟ᱾ ᱟᱫᱚ ᱵᱟᱝᱠᱷᱟᱱ ᱫᱚ ᱱᱚᱣᱟ ᱯᱟᱦᱴᱟ ᱨᱮᱦᱚᱸ ᱚᱱᱠᱟ ᱨᱤᱢᱤᱞ ᱠᱚᱫᱚ ᱵᱟᱭ ᱧᱮᱞᱚᱜ ᱠᱟᱱᱟᱭ᱾ ᱦᱚᱸᱜᱼᱚ ᱱᱚᱣᱟ ᱜᱮ ᱨᱟᱦᱞᱟ ᱡᱟᱦᱟᱸ ᱧᱮᱞᱚᱜ ᱠᱟᱱᱟ, ᱨᱟᱦᱞᱟ ᱨᱮᱱᱟᱜ ᱠᱟᱹᱴᱤᱡ ᱪᱩᱞᱩᱝ, ᱱᱚᱣᱟ ᱫᱚ ᱢᱚᱴᱟᱢᱩᱴᱤ ᱪᱮᱫᱠᱟ ᱜᱮᱸᱫᱟᱜ ᱠᱚᱭ ᱞᱚᱦᱚᱫᱟ, ᱟᱨ ᱦᱚᱸᱜᱼᱚ ᱱᱚᱣᱟ ᱥᱤᱛᱩᱝ ᱟᱜ ᱡᱟᱦᱟᱸ ᱡᱤᱱᱤᱥ ᱠᱚ ᱦᱚᱸᱜᱼᱚ ᱱᱚᱝᱠᱟ ᱠᱚ ᱛᱟᱥᱮ ᱠᱟᱱᱟ, ᱱᱚᱣᱟ ᱵᱟᱫᱟᱢ ᱠᱚ, ᱱᱚᱣᱟ ᱠᱚᱭ ᱞᱚᱦᱚᱫᱟ᱾ ᱜᱟᱛᱮ ᱠᱚ, ᱫᱟᱜ ᱱᱤᱛᱚᱜ ᱫᱚ ᱡᱚᱨᱚᱭ ᱮᱦᱚᱵ ᱟᱠᱟᱫᱟ, ᱱᱚᱣᱟ ᱠᱚ ᱥᱟᱢᱴᱟᱣ ᱦᱩᱭᱩᱜᱼᱟ᱾ ᱚᱲᱟᱜ ᱨᱮᱱᱟᱜ ᱠᱤᱪᱷᱩ ᱠᱚ ᱢᱮᱱᱟᱜᱼᱟ, ᱚᱱᱟ ᱠᱚ ᱠᱟᱹᱴᱤᱡ ᱯᱳᱭᱞᱳ ᱥᱟᱢᱴᱟᱣ ᱦᱩᱭ ᱞᱮᱱ ᱜᱮ, ᱛᱟᱨᱯᱚᱨ ᱱᱚᱣᱟ ᱠᱚ ᱥᱟᱢᱴᱟᱣ ᱦᱩᱭᱩᱜᱼᱟ᱾ ᱡᱷᱤᱯᱤᱨ ᱥᱤᱛᱩᱝ ᱢᱮᱱᱟᱜᱼᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱥᱤᱛᱩᱝ ᱢᱮᱱᱟᱜᱼᱟ, ᱮᱱᱛᱮ ᱨᱮᱦᱚᱸ ᱟᱨ ᱫᱟᱜ ᱮ ᱡᱚᱨᱚᱭᱮᱫᱟᱭ᱾ ᱱᱚᱜᱼᱚᱭ ᱟᱢ ᱥᱚᱠᱛᱚ ᱠᱤᱱ ᱵᱮᱱᱟᱣ ᱞᱮᱫᱟ, ᱢᱟᱥᱮ ᱪᱮᱫᱠᱟ ᱡᱚᱢᱟ? ᱢᱟᱥᱮ ᱪᱮᱫᱠᱟ ᱴᱮᱥᱴ ᱵᱩᱡᱷᱟᱹᱜ ᱠᱟᱱᱟ? ᱱᱚᱜᱼᱚᱭ ᱟᱢ ᱥᱚᱠᱛᱚ ᱞᱮ ᱵᱮᱱᱟᱣ ᱞᱮᱫᱟ᱾ ᱦᱮᱲᱮᱢ ᱦᱮᱲᱮᱢ ᱵᱩᱡᱷᱟᱹᱜ ᱠᱟᱱᱟ, ᱠᱟᱹᱴᱤᱡ ᱜᱚᱡᱟ ᱞᱟᱹᱰᱩ ᱞᱮᱠᱟ ᱵᱩᱡᱷᱟᱹᱜ ᱠᱟᱱᱟ᱾ ᱡᱷᱟᱞ ᱡᱷᱟᱞ ᱦᱮᱲᱮᱢ ᱦᱮᱲᱮᱢ ᱜᱚᱡᱟ ᱞᱟᱹᱰᱩ ᱞᱮᱠᱟ ᱵᱩᱡᱷᱟᱹᱜ ᱠᱟᱱᱟ᱾ ᱵᱮᱨᱮᱞ ᱩᱞ ᱨᱮᱱᱟᱜ ᱠᱟᱱᱟ ᱱᱚᱣᱟ ᱟᱢ ᱥᱚᱠᱛᱚ᱾ ᱢᱟᱨᱮᱱᱟᱜ ᱜᱮ ᱜᱩᱲᱤᱭᱟᱹ ᱠᱟᱫᱟ᱾ ᱦᱮᱲᱮᱢ ᱦᱮᱲᱮᱢ ᱵᱩᱡᱷᱟᱹᱜ ᱠᱟᱱᱟ, ᱢᱟᱱᱮ ᱠᱷᱤᱡᱩᱨ ᱜᱩᱲ ᱞᱮᱠᱟ ᱵᱩᱡᱷᱟᱹᱜ ᱠᱟᱱᱟ᱾ ᱛᱚ ᱭᱟᱨ ᱜᱟᱛᱮ ᱠᱚ, ᱱᱚᱛᱮ ᱠᱷᱚᱱᱟᱜ ᱫᱚ ᱨᱤᱢᱤᱞ ᱟᱹᱰᱤ ᱥᱚᱠᱛᱚᱭ ᱥᱟᱡᱟᱣ ᱟᱹᱜᱩᱭᱮᱫᱟ ᱦᱟᱸᱜ, ᱟᱨ ᱚᱱᱟ ᱧᱮᱞ ᱜᱤᱧ ᱩᱰᱩᱠ ᱦᱮᱡ ᱧᱟᱢ ᱮᱱᱟ ᱡᱮ ᱱᱚᱛᱮ ᱠᱷᱚᱱᱟᱜ ᱫᱚ ᱟᱹᱰᱤ ᱥᱚᱠᱛᱚ ᱨᱤᱢᱤᱞᱮ ᱥᱟᱡᱟᱣ ᱟᱹᱜᱩᱭᱮᱫᱟ, ᱦᱚᱸᱜᱼᱚ ᱱᱚᱝᱠᱟ ᱧᱮᱞᱚᱜ ᱠᱟᱱᱟ᱾ ᱛᱚ ᱟᱹᱰᱤ ᱜᱟᱱ ᱠᱟᱹᱢᱤ ᱠᱚᱜᱮ ᱢᱮᱱᱟᱜᱼᱟ, ᱦᱟᱸᱜ ᱠᱷᱟᱡ ᱚᱱᱟ ᱠᱚᱜᱮ ᱥᱟᱢᱴᱟᱣ ᱨᱩᱣᱟᱹᱲ ᱦᱩᱭᱩᱜᱼᱟ᱾ ᱵᱮᱥᱤ ᱜᱷᱟᱹᱲᱤᱡ ᱵᱷᱤᱰᱤᱭᱳ ᱵᱟᱹᱧ ᱵᱮᱱᱟᱣ ᱛᱟᱵᱚᱱᱟ, ᱦᱟᱸᱜ ᱠᱷᱟᱡ ᱡᱷᱚᱛᱚ ᱞᱚᱦᱚᱫ ᱪᱟᱵᱟᱜᱼᱟ᱾ ᱱᱚᱛᱮ ᱠᱷᱚᱱᱟᱜ ᱫᱚᱯᱮ ᱧᱮᱞᱟ ᱪᱮᱫᱠᱟ ᱨᱤᱢᱤᱞᱮ ᱥᱟᱡᱟᱣ ᱠᱟᱫᱟ, ᱟᱹᱰᱤ ᱥᱚᱠᱛᱚ ᱱᱚᱛᱮ ᱠᱷᱚᱱᱟᱜ ᱨᱤᱢᱤᱞᱮ ᱥᱟᱡᱟᱣ ᱟᱹᱜᱩ ᱠᱟᱫᱟ᱾ ᱦᱟᱱᱛᱮ ᱨᱮ ᱢᱮᱱᱟᱜ ᱞᱮᱭᱟ, ᱢᱟᱱᱮ ᱟᱞᱮ ᱱᱚᱰᱮ ᱫᱚ ᱪᱤᱠᱟᱹ ᱠᱟᱱᱟ, ᱚᱱᱟ ᱢᱟᱫ ᱞᱟᱴᱟ ᱠᱚ ᱢᱮᱱᱟᱜᱼᱟ ᱥᱮ, ᱵᱟᱭ ᱧᱮᱞ ᱴᱷᱟᱹᱣᱠᱟᱹ ᱜᱚᱫᱚᱜ ᱠᱟᱱᱟ᱾ ᱟᱨ ᱠᱤᱪᱷᱩ ᱠᱷᱚᱱ ᱠᱟᱹᱴᱤᱡ ᱡᱚᱢ ᱵᱟᱲᱟ ᱠᱟᱛᱮ ᱡᱤᱨᱟᱹᱣ ᱵᱟᱲᱟ ᱦᱩᱭᱩᱜ ᱠᱟᱱ ᱛᱟᱦᱮᱸᱫ, ᱟᱨ ᱦᱚᱸᱜᱼᱚᱭ ᱱᱤᱛ ᱜᱷᱟᱹᱲᱤᱡ ᱜᱮ ᱩᱰᱩᱠ ᱦᱩᱭ ᱠᱟᱱᱟ, ᱢᱤᱫ ᱵᱟᱨ ᱯᱷᱚᱴᱟ ᱫᱟᱜ ᱮ ᱡᱚᱨᱚ ᱠᱟᱫᱟᱭ᱾ ᱱᱚᱛᱮ ᱠᱷᱚᱱᱟᱜ ᱫᱚ ᱦᱟᱱᱛᱮ ᱞᱟᱜᱟ ᱥᱮᱱ ᱫᱚ ᱠᱚᱢ ᱞᱟᱜᱟ, ᱵᱟᱭ ᱠᱚᱢ, ᱵᱟᱭ ᱠᱚᱢ, ᱦᱟᱹᱱᱠᱩ ᱦᱟᱹᱱᱤ ᱦᱟᱱᱛᱮ ᱫᱟᱹᱲ ᱠᱮᱫᱟᱭ, ᱦᱟᱹᱱᱤ ᱞᱟᱜᱟ ᱨᱩᱣᱟᱹᱲᱟᱭ, ᱩᱱᱤ ᱫᱚᱭ ᱫᱟᱹᱲᱟᱭ᱾ ᱫᱟᱜ ᱮ ᱡᱚᱨᱚᱭᱮᱫᱟᱭ ᱟᱨ ᱱᱩᱠᱩ ᱢᱮᱨᱚᱢ ᱦᱟᱱᱛᱮ ᱠᱚ ᱫᱟᱹᱲ ᱟᱠᱚ, ᱦᱟᱸᱰᱮ ᱠᱚ ᱫᱟᱹᱲ ᱟᱠᱚ᱾ ᱪᱟ ᱦᱚᱪᱚ ᱟᱠᱚ ᱢᱮ᱾ ᱟᱨ ᱱᱩᱠᱩ ᱵᱩᱥᱟᱹᱜ ᱫᱚ ᱚᱠᱟᱨᱮᱢ ᱵᱟᱭ ᱠᱚᱣᱟ? ᱱᱩᱠᱩ ᱦᱟᱸᱰᱮ ᱜᱮ ᱛᱩᱞ ᱤᱫᱤ ᱠᱟᱠᱚ ᱢᱮ, ᱦᱟᱸᱰᱮ ᱛᱩᱞ ᱤᱫᱤ ᱠᱟᱠᱚ ᱢᱮ᱾ ᱱᱚᱣᱟ ᱯᱷᱤᱴᱤᱨ ᱯᱷᱤᱴᱤᱨ ᱫᱟᱜ, ᱫᱟᱜ ᱨᱮᱱᱟᱜ ᱫᱚ ᱛᱤᱦᱤᱧ ᱴᱚᱠᱟ ᱫᱚ ᱨᱩᱯᱟᱹᱞᱤ ᱵᱟᱫᱟᱢ ᱤᱭᱟᱹ ᱡᱟᱦᱟᱸ ᱛᱟᱠᱚ ᱡᱚᱢ ᱯᱚᱴᱮᱭᱟᱜᱼᱟ᱾ ᱡᱚᱛᱚ ᱦᱟᱸᱰᱮ ᱤᱫᱤ ᱠᱟᱜ ᱢᱮ᱾ ᱦᱮᱸ᱾ ᱮ ᱵᱟᱹᱵᱩ, ᱛᱤ ᱢᱮᱛᱟᱭ ᱢᱮ, ᱚᱸᱰᱮ ᱛᱤᱸᱜᱩ ᱠᱟᱜ ᱢᱮ᱾